ᱵᱟᱹᱵᱩ ᱤᱫᱤ ᱢᱮ ᱠᱟᱱ ᱵᱩᱨᱩ ᱵᱩᱨᱩ, ᱢᱚᱬᱮ ᱵᱩᱨᱩ ᱯᱟᱨᱚᱢ ᱛᱮ ᱚᱠᱚᱭ ᱦᱤᱨᱞᱟᱹ ᱜᱟᱛᱮᱢ ᱵᱟᱹᱜᱤᱭᱟᱹᱧ ᱠᱟᱱ᱾ ᱟᱢᱨᱮ ᱤᱧᱟᱹᱜ ᱫᱩᱞᱟᱹᱲ ᱥᱟᱹᱨᱤ ᱜᱮᱭᱟ ᱜᱟᱛᱮ ᱨᱮ, ᱟᱞᱚᱢ ᱵᱟᱹᱜᱤᱭᱟᱹᱧᱟ ᱛᱤᱨᱮ ᱡᱩᱜᱮ᱾ ᱦᱮᱞᱳ ᱜᱟᱛᱮ ᱠᱚ, ᱛᱚ ᱟᱯᱮ ᱱᱚᱣᱟ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱟᱨ ᱡᱟᱦᱟᱸᱭ ᱫᱚ ᱠᱟᱥᱴ ᱞᱮᱠᱟᱭ ᱠᱟᱹᱢᱤ ᱟᱠᱟᱫ ᱛᱟᱵᱚᱱ ᱥᱤᱯᱟᱞᱤ ᱦᱮᱢᱵᱨᱚᱢ ᱟᱨ ᱯᱨᱮᱢ ᱴᱩᱰᱩ, ᱟᱨ ᱡᱟᱦᱟᱸᱭ ᱫᱚ ᱥᱤᱝᱜᱟᱨ ᱞᱮᱠᱟ ᱯᱮ ᱧᱮᱞᱮ ᱠᱟᱱ ᱥᱴᱤᱯᱷᱟᱱ ᱴᱩᱰᱩ ᱟᱨ ᱯᱨᱤᱭᱟᱝᱠᱟ ᱦᱮᱢᱵᱨᱚᱢ, ᱟᱨ ᱡᱟᱦᱟᱸᱭ ᱫᱚ ᱢᱤᱣᱡᱤᱠ ᱮ ᱮᱢ ᱟᱠᱟᱫ ᱛᱟᱵᱚᱱ ᱥᱴᱤᱯᱷᱟᱱ, ᱡᱟᱦᱟᱸᱭ ᱫᱚ ᱠᱮᱢᱮᱨᱟᱢᱮᱱ ᱞᱮᱠᱟ ᱥᱮ ᱡᱟᱦᱟᱸᱭ ᱮᱰᱤᱴ ᱞᱮᱠᱟ ᱯᱮ ᱧᱮᱞᱮ ᱠᱟᱱ ᱛᱟᱵᱚᱱ ᱯᱨᱚᱫᱤᱯ ᱨᱟᱡᱟ᱾ ᱟᱨ ᱱᱤᱭᱟᱹ ᱵᱷᱤᱰᱤᱭᱳ ᱨᱮᱱᱟᱜ ᱧᱩᱛᱩᱢ ᱠᱚ ᱫᱚᱦᱚ ᱠᱟᱱᱟ ᱟᱢ ᱫᱚᱠᱚ ᱤᱫᱤᱢ ᱠᱟᱱ᱾ ᱟᱨ ᱱᱤᱭᱟᱹ ᱵᱷᱤᱰᱤᱭᱳ ᱫᱚ ᱱᱤᱭᱟᱹ ᱤᱭᱩᱴᱩᱵᱽ ᱪᱮᱱᱮᱞ ᱯᱮ ᱧᱮᱞ ᱧᱟᱢ ᱛᱟᱵᱚᱱᱟ ᱯᱨᱮᱢ ᱴᱩᱰᱩ ᱯᱷᱤᱞᱢ ᱯᱨᱚᱰᱟᱠᱥᱚᱱ᱾ ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ᱾ ᱫᱮᱞᱟ ᱥᱮ ᱞᱟᱦᱟ ᱥᱮᱱᱟᱜ ᱠᱞᱤᱯ ᱵᱚᱱ ᱧᱮᱞ ᱠᱟᱜ ᱞᱮᱜᱮ᱾ ᱥᱠᱩᱞ ᱞᱟᱭᱤᱯᱷ ᱨᱮᱞᱟᱝ ᱧᱟᱯᱟᱢ ᱞᱮᱱᱟ, ᱠᱚᱞᱮᱡᱽ ᱞᱟᱭᱤᱯᱷ ᱠᱷᱚᱱ, ᱠᱚᱞᱮᱡᱽ ᱞᱟᱭᱤᱯᱷ ᱠᱷᱚᱱᱤᱧ ᱫᱩᱞᱟᱹᱲ ᱞᱮᱫ ᱢᱮ᱾ ᱯᱟᱥᱮ ᱟᱢᱟᱜ ᱫᱩᱞᱟᱹᱲ ᱠᱚᱞᱮᱡᱽ ᱛᱟᱦᱮᱱ ᱵᱷᱳᱨ ᱜᱮ, ᱞᱮᱠᱷᱚ ᱯᱷᱮᱠᱚ ᱯᱮᱱ ᱞᱮᱠᱟᱢ ᱜᱤᱰᱤ ᱠᱟᱱ, ᱯᱟᱥᱮᱡ ᱠᱤᱪᱨᱤᱡ ᱞᱮᱠᱟᱢ ᱵᱚᱫᱚᱞᱤᱧᱟ᱾ ᱟᱨ ᱡᱟᱦᱟᱸᱭ ᱱᱤᱭᱟᱹ ᱵᱷᱤᱰᱤᱭᱳ ᱨᱮ ᱠᱟᱥᱴ ᱞᱮᱠᱟ ᱯᱮ ᱧᱮᱞ ᱠᱟᱱ ᱢᱟᱦᱤ ᱨᱟᱦᱩᱞ ᱯᱩᱱᱟᱢ ᱥᱚᱨᱮᱱ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱰᱟᱭᱨᱮᱠᱴᱚᱨ ᱠᱟᱜ ᱛᱟᱵᱚᱱ ᱨᱟᱠᱮᱥ ᱦᱟᱸᱥᱫᱟ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚ ᱯᱚᱭᱥᱟᱭ ᱠᱷᱚᱨᱪᱟᱣ ᱠᱟᱜ ᱛᱟᱵᱚᱱ ᱥᱩᱥᱤᱞ ᱠᱩᱢᱟᱨ ᱦᱮᱢᱵᱨᱚᱢ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱰᱚᱵ ᱠᱟᱜ ᱛᱟᱵᱚᱱ ᱜᱳᱯᱟᱞ ᱢᱩᱨᱢᱩ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱟᱜ ᱛᱟᱵᱚᱱ ᱥᱴᱤᱯᱷᱟᱱ ᱴᱩᱰᱩ ᱟᱨ ᱥᱤᱨᱤᱭᱟ ᱦᱟᱸᱥᱫᱟ᱾ ᱟᱨ ᱡᱟᱦᱟᱸᱭ ᱫᱚ ᱱᱚᱣᱟ ᱥᱮᱨᱮᱧ ᱚᱞ ᱠᱟᱜ ᱛᱟᱵᱚᱱ ᱥᱚᱢᱮᱞ ᱢᱟᱨᱟᱱᱰᱤ᱾ ᱟᱨ ᱡᱟᱦᱟᱸᱭ ᱫᱚ ᱠᱚᱢᱯᱤᱭᱩᱴᱟᱨ ᱞᱮᱠᱟᱭ ᱠᱟᱹᱢᱤ ᱠᱟᱜ ᱛᱟᱵᱚᱱ ᱫᱮᱵᱽᱨᱟᱡᱽ ᱥᱚᱨᱮᱱ᱾ ᱟᱨ ᱡᱟᱦᱟᱸᱭ ᱫᱚ ᱢᱤᱣᱡᱤᱠ ᱮ ᱮᱢ ᱠᱟᱜ ᱛᱟᱵᱚᱱ ᱥᱴᱤᱯᱷᱟᱱ ᱴᱩᱰᱩ ᱟᱨ ᱯᱟᱨᱛᱳᱥ ᱢᱩᱨᱢᱩ᱾ ᱟᱨ ᱱᱤᱭᱟᱹ ᱵᱷᱤᱰᱤᱭᱳ ᱨᱮᱱᱟᱜ ᱧᱩᱛᱩᱢ ᱠᱚ ᱫᱚᱦᱚ ᱠᱟᱫᱟ ᱥᱩᱯᱟᱨ ᱦᱤᱨᱳ᱾ ᱵᱷᱤᱰᱤᱭᱳ ᱫᱚ ᱱᱤᱭᱟᱹ ᱤᱭᱩᱴᱩᱵᱽ ᱪᱮᱱᱮᱞ ᱯᱮ ᱧᱮᱞ ᱧᱟᱢ ᱛᱟᱵᱚᱱᱟ ᱢᱟᱦᱤ ᱨᱟᱦᱩᱞ ᱚᱯᱷᱤᱥᱤᱭᱟᱞ᱾ ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ᱾ ᱫᱩᱞᱟᱹᱲ ᱟᱢᱟᱜ ᱢᱮᱫ ᱨᱮ ᱥᱢᱟᱭᱤᱞ ᱤᱧᱮ ᱵᱟᱹᱲᱤᱡ ᱠᱟᱱ, ᱫᱩᱞᱟᱹᱲ ᱟᱢᱟᱜ ᱢᱮᱫ ᱨᱮ ᱥᱢᱟᱭᱤᱞ ᱤᱧᱮ ᱵᱟᱹᱲᱤᱡ ᱠᱟᱱ᱾ ᱧᱮᱞᱚᱜ ᱠᱟᱱᱟᱢ ᱪᱤᱞᱠᱤ ᱵᱟ, ᱪᱤᱞᱠᱤ ᱵᱟ᱾ ᱜᱮᱞᱟ ᱪᱤᱠᱤ ᱠᱚᱢᱚᱨᱤᱭᱟ, ᱧᱮᱞ ᱢᱮ ᱠᱩᱲᱤᱭᱟ, ᱮᱱᱮᱡ ᱠᱟᱱᱮ ᱟᱹᱰᱤ ᱢᱚᱡᱽ᱾ ᱟᱨ ᱡᱟᱦᱟᱸᱭ ᱫᱚ ᱠᱟᱥᱴ ᱞᱮᱠᱟᱭ ᱠᱟᱹᱢᱤ ᱟᱠᱟᱫ ᱫᱚ ᱢᱟᱢᱯᱤ ᱥᱚᱨᱮᱱ ᱟᱨ ᱥᱟᱦᱮᱵ ᱵᱟᱹᱵᱩ, ᱯᱚᱞᱤᱱᱟ ᱵᱮᱥᱨᱟ ᱟᱨ ᱨᱤᱥᱢᱟ ᱥᱚᱨᱮᱱ᱾ ᱡᱟᱦᱟᱸᱭ ᱫᱚ ᱱᱚᱣᱟ ᱥᱮᱨᱮᱧ ᱚᱞ ᱠᱟᱜ ᱛᱟᱵᱚᱱ ᱥᱮ ᱡᱟᱦᱟᱸᱭ ᱥᱮᱨᱮᱧ ᱠᱟᱜ ᱛᱟᱵᱚᱱ ᱥᱟᱦᱮᱵ ᱵᱟᱹᱵᱩ᱾ ᱟᱨ ᱡᱟᱦᱟᱸᱭ ᱫᱚ ᱱᱚᱣᱟ ᱵᱷᱤᱰᱤᱭᱳ ᱨᱮ ᱰᱟᱭᱨᱮᱠᱴᱚᱨ ᱠᱟᱜ ᱛᱟᱵᱚᱱ ᱥᱳᱱᱩ RDX Hembrom. ᱟᱨ ᱡᱟᱦᱟᱸᱭ ᱫᱚ ᱢᱤᱣᱡᱤᱠ ᱮ ᱮᱢ ᱠᱟᱜ ᱛᱟᱵᱚᱱ DJ Abinash ᱨᱟᱡᱽᱜᱚᱸᱡᱽ᱾ ᱟᱨ ᱡᱟᱦᱟᱸᱭ ᱫᱚ ᱮᱰᱤᱴ ᱠᱟᱜ ᱛᱟᱵᱚᱱ ᱨᱟᱠᱮᱥ ᱠᱤᱥᱠᱩ᱾ ᱟᱨ ᱱᱤᱭᱟᱹ ᱵᱷᱤᱰᱤᱭᱳ ᱨᱮᱱᱟᱜ ᱧᱩᱛᱩᱢ ᱠᱚ ᱫᱚᱦᱚ ᱠᱟᱜ ᱛᱟᱵᱚᱱᱟ ᱞᱟᱪᱠᱮ ᱠᱟᱢᱟᱨᱤᱭᱟ᱾ ᱟᱨ ᱱᱤᱭᱟᱹ ᱵᱷᱤᱰᱤᱭᱳ ᱫᱚ ᱱᱤᱭᱟᱹ ᱤᱭᱩᱴᱩᱵᱽ ᱪᱮᱱᱮᱞ ᱨᱮᱯᱮ ᱧᱟᱢ ᱛᱟᱵᱚᱱᱟ ᱥᱟᱦᱮᱵ ᱵᱟᱹᱵᱩ ᱚᱯᱷᱤᱥᱤᱭᱟᱞ᱾ ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ᱾ ᱟᱢᱟᱨ ᱵᱚᱥᱤ ᱢᱚᱱᱮᱢ ᱮᱢᱟᱫᱤᱧ, ᱤᱧ ᱢᱟᱨ ᱵᱚᱥᱤ ᱫᱤᱞᱤᱧ ᱮᱢᱟᱜ ᱢᱮ᱾ ᱛᱟᱨᱮ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱫᱚᱭ ᱠᱟᱹᱢᱤ ᱟᱠᱟᱫ ᱛᱟᱵᱚᱱ ᱨᱟᱢᱮᱥ ᱢᱩᱨᱢᱩ ᱟᱨ ᱡᱟᱭᱟᱛᱟ ᱢᱩᱨᱢᱩ, ᱟᱨ ᱡᱟᱦᱟᱸᱭ ᱫᱚ ᱥᱤᱝᱜᱟᱨ ᱞᱮᱠᱟᱭ ᱠᱟᱹᱢᱤ ᱟᱠᱟᱫ ᱛᱟᱵᱚᱱ ᱡᱚᱦᱚᱱ ᱢᱟᱨᱰᱤ ᱟᱨ ᱟᱱᱤᱱᱫᱟ, ᱟᱨ ᱱᱚᱣᱟ ᱥᱮᱨᱮᱧ ᱚᱞ ᱥᱟᱯᱲᱟᱣ ᱟᱠᱟᱫ ᱛᱟᱵᱚᱱ ᱡᱚᱦᱚᱱ ᱢᱟᱨᱰᱤ, ᱟᱨ ᱡᱟᱦᱟᱸᱭ ᱫᱚ ᱢᱤᱭᱩᱡᱤᱠ ᱮ ᱮᱢ ᱟᱠᱟᱫ ᱛᱟᱵᱚᱱ ᱡᱚᱭᱮᱞ ᱦᱟᱸᱥᱫᱟ ᱟᱨ ᱠᱩᱠᱢᱩ ᱥᱴᱩᱰᱤᱭᱳ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱯᱚᱭᱥᱟᱭ ᱠᱷᱚᱨᱪᱟᱣ ᱠᱟᱫᱟ ᱢᱟᱱᱛᱳᱥ ᱦᱮᱢᱵᱨᱚᱢ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱰᱟᱭᱨᱮᱠᱴᱚᱨ ᱠᱟᱫᱟ ᱡᱚᱦᱚᱱ ᱢᱟᱨᱰᱤ᱾ ᱟᱨ ᱡᱟᱦᱟᱸᱭ ᱫᱚ ᱠᱮᱢᱮᱨᱟᱢᱮᱱ ᱞᱮᱠᱟ ᱥᱮ ᱡᱟᱦᱟᱸᱭ ᱮᱰᱤᱴ ᱞᱮᱠᱟ ᱯᱮ ᱧᱮᱞᱮ ᱠᱟᱱ ᱥᱩᱵᱨᱟᱛᱟ ᱥᱚᱨᱮᱱ ᱟᱨ ᱜᱳᱞᱰᱮᱱ ᱦᱟᱸᱥᱫᱟ᱾ ᱟᱨ ᱱᱤᱭᱟᱹ ᱥᱮᱨᱮᱧ ᱨᱮᱱᱟᱜ ᱧᱩᱛᱩᱢ ᱠᱚ ᱫᱚᱦᱚ ᱠᱟᱱᱟ ᱥᱟᱡᱽᱱᱟ ᱯᱟᱛᱟ 2᱾ ᱟᱨ ᱱᱤᱭᱟᱹ ᱵᱷᱤᱰᱤᱭᱳ ᱫᱚ ᱱᱤᱭᱟᱹ ᱭᱩᱴᱩᱵᱽ ᱪᱮᱱᱮᱞ ᱨᱮᱯᱮ ᱧᱟᱢ ᱛᱟᱵᱚᱱᱟ ᱦᱮᱢᱵᱨᱚᱢ ᱦᱤᱨᱳ ᱚᱯᱷᱤᱥᱤᱭᱟᱞ᱾ ᱟᱯᱮ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ ᱟᱨ ᱧᱮᱞ ᱛᱟᱵᱚᱱ ᱯᱮ᱾ ᱛᱚᱵᱮ ᱢᱩᱪᱟᱹᱫ ᱨᱮ ᱡᱚᱦᱟᱨ, ᱚᱱᱠᱟ ᱜᱮ ᱛᱚᱵᱮ ᱟᱜᱽᱞᱟ ᱵᱷᱤᱰᱤᱭᱳ ᱨᱮᱵᱚᱱ ᱧᱟᱯᱟᱢ ᱠᱟᱱᱟ᱾